ᱚᱸᱰᱮ ᱦᱚᱲ ᱠᱚ ᱪᱟᱞᱟᱣ ᱵᱟᱲᱟᱣ ᱠᱟᱱᱟ᱾ ᱱᱚᱜᱼᱚᱭ ᱟᱨ ᱦᱟᱱᱛᱮ ᱢᱮᱰᱤᱠᱮᱞ ᱠᱚᱞᱮᱡᱽ᱾ ᱟᱨ ᱱᱚᱜᱼᱚ ᱱᱟ ᱜᱟᱹᱰᱤ ᱛᱮᱜᱮ ᱞᱮ ᱦᱮᱡ ᱠᱟᱱᱟ᱾ ᱱᱚᱜᱼᱚᱭ ᱦᱟᱱᱛᱮ ᱥᱟᱨᱟᱥᱛᱤ ᱢᱚᱴᱚᱨ ᱥᱟᱭᱠᱮᱞ ᱛᱮᱠᱚ ᱤᱫᱤ ᱠᱮᱫᱮᱭᱟ᱾ ᱚᱱᱛᱮ ᱱᱚᱜᱼᱚᱭ ᱫᱚᱞ᱾ ᱚᱱᱠᱟ ᱛᱚᱵᱮ ᱜᱟᱛᱮ ᱠᱚ, ᱱᱚᱜᱼᱚᱭ ᱪᱟᱞᱟᱜ ᱠᱟᱱᱟᱞᱮ 2 ᱯᱷᱮᱵᱽᱨᱩᱣᱟᱨᱤ ᱫᱩᱢᱠᱟ ᱛᱮ᱾ ᱚᱱᱛᱮ ᱱᱩᱭ ᱟᱨᱢᱤ ᱠᱟᱱ ᱛᱟᱞᱮᱭᱟ, ᱱᱩᱭ ᱫᱚ ᱰᱤᱭᱩᱴᱤ ᱵᱟᱞᱟ ᱠᱟᱱ ᱛᱟᱞᱮᱭᱟ᱾ ᱟᱨ ᱱᱚᱜᱼᱚ ᱱᱚᱝᱠᱟ ᱨᱤᱝ ᱨᱳᱰ ᱠᱟᱱᱟ᱾ ᱚᱱᱛᱮ ᱜᱮ ᱨᱤᱝ ᱨᱳᱰ ᱟᱲᱮ ᱨᱮᱜᱮ ᱱᱚᱜᱼᱚᱭ ᱞᱟᱭᱞᱟᱢᱩᱱᱤ ᱰᱩᱝᱨᱤ ᱱᱚᱣᱟ ᱫᱚ᱾ ᱚᱱᱛᱮ ᱯᱟᱨᱴᱤ ᱠᱚ ᱫᱩᱲᱩᱵ ᱵᱟᱲᱟ ᱟᱠᱟᱱ ᱛᱟᱞᱮᱭᱟ᱾ ᱡᱚᱢ ᱫᱟ ᱱᱟ᱾ इधर एक वीडियो कॉलिंग से नहीं दिखाएगा। ᱮᱜᱳ ᱱᱟ ᱞᱟᱡᱟᱜ ᱠᱟᱱᱟ᱾ ᱮᱜᱳ ᱞᱟᱡᱟᱜ ᱠᱟᱱᱟ᱾ ᱱᱚᱝᱠᱟ ᱛᱚᱵᱮ ᱜᱟᱛᱮ ᱠᱚ, ᱧᱮᱞ ᱫᱟᱲᱮᱭᱟᱜ ᱠᱟᱱᱟ ᱯᱮ, ᱢᱚᱸᱰᱷᱟᱭᱮᱱᱟᱞᱮ᱾ ᱱᱚᱛᱮ ᱜᱮ ᱰᱩᱝᱨᱤ ᱠᱟᱱᱟ᱾ ᱚᱱᱠᱟ ᱫᱚ ᱪᱟᱞᱟᱣ ᱜᱮᱭᱟ ᱱᱚᱝᱠᱟ᱾ ᱚᱱᱛᱮ ᱚᱱᱟ ᱨᱤᱝ ᱨᱳᱰ ᱠᱟᱱᱟ᱾ ᱤᱧ ᱜᱤᱧ ᱚᱞ ᱠᱟᱫᱟ᱾ ᱚᱱᱛᱮ ᱚᱲᱟᱜ ᱯᱮᱨᱮᱡ ᱫᱟᱠᱚ ᱱᱚᱣᱟ ᱠᱚᱨᱮ᱾ ᱯᱩᱨᱟᱹ ᱡᱟᱭᱜᱟ ᱠᱚ ᱦᱟᱛᱟᱣ ᱪᱟᱵᱟ ᱠᱮᱫᱟ ᱱᱚᱣᱟ ᱠᱚᱨᱮ ᱜᱟᱛᱮ ᱠᱚ᱾ ᱱᱚᱣᱟ ᱠᱚ ᱚᱲᱟᱜ ᱵᱚᱞᱮ ᱧᱮᱞ ᱡᱩᱛ ᱠᱟᱫᱟ᱾ ᱚᱠᱚᱭ ᱫᱚ ᱵᱟᱭ ᱚᱠᱚᱭ ᱫᱚ ᱵᱟᱝ᱾ ᱦᱟᱱᱟ ᱱᱟᱱᱛᱮ ᱫᱚ ᱵᱚᱞ ᱮᱱᱮᱡ ᱴᱟᱺᱰᱤ ᱠᱟᱱᱟ ᱜᱟᱛᱮ ᱠᱚ᱾ ᱦᱟᱱᱟ ᱱᱟᱱᱛᱮ᱾ ᱟᱨ ᱱᱚᱜᱼᱚᱭ ᱱᱚᱣᱟ ᱫᱚ ᱢᱮᱰᱤᱠᱮᱞ ᱠᱚᱞᱮᱡᱽ᱾ ᱦᱟᱭ ᱜᱟᱛᱮ ᱠᱚ, ᱱᱚᱣᱟ ᱫᱚ ᱢᱮᱰᱤᱠᱮᱞ ᱠᱚᱞᱮᱡᱽ ᱠᱟᱱᱟ᱾ ᱟᱨ ᱱᱚᱜᱼᱚ ᱱᱚᱝᱠᱟ ᱞᱮ ᱪᱟᱞᱟᱜ ᱠᱟᱱᱟ᱾ ᱤᱧᱟᱹᱜ ᱢᱮᱰᱤᱠᱮᱞ ᱠᱚᱞᱮᱡᱽ ᱠᱟᱱᱟ᱾ ᱤᱧᱟᱹᱜ ᱞᱟᱭᱤᱯᱷ ᱤᱧ ᱵᱮᱱᱟᱣ ᱮᱫᱟ ᱚᱸᱰᱮ᱾ ᱜᱟᱛᱮ ᱠᱚ, ᱱᱚᱣᱟ ᱫᱚ ᱢᱮᱰᱤᱠᱮᱞ ᱠᱚᱞᱮᱡᱽ ᱠᱟᱱᱟ᱾ ᱱᱚᱜᱼᱚ ᱱᱤᱭᱟᱹ ᱫᱚ ᱫᱩᱣᱟᱹᱨ ᱠᱟᱱᱟ, ᱴᱷᱤᱠ ᱜᱮᱭᱟ? ᱜᱮᱴ ᱠᱟᱱᱟ, ᱜᱮᱴ᱾ ᱱᱚᱣᱟ ᱫᱚ ᱰᱤᱜᱽᱜᱤ ᱨᱮᱭᱟᱜ ᱠᱟᱱᱟ, ᱰᱤᱜᱽᱜᱤ ᱨᱮᱭᱟᱜ ᱢᱮᱰᱤᱠᱮᱞ ᱠᱚᱞᱮᱡᱽ ᱱᱚᱜᱼᱚ ᱱᱚᱝᱠᱟ᱾ ᱟᱨ ᱱᱚᱝᱠᱟ ᱱᱩᱭ ᱫᱚ ᱢᱤᱫᱴᱮᱱ ᱵᱞᱚᱜᱟᱨ ᱠᱟᱱᱟᱭ᱾ ᱱᱩᱭ ᱧᱮᱞᱮ ᱯᱮ᱾ ᱱᱚᱝᱠᱟ ᱧᱮᱞ ᱫᱟᱲᱮᱭᱟᱜ ᱠᱟᱱᱟ ᱯᱮ᱾ ᱱᱩᱭ ᱫᱚ ᱢᱤᱫᱴᱮᱱ ᱤᱭᱩᱴᱩᱵᱟᱨ ᱨᱮ, ᱤᱭᱩᱴᱩᱵ ᱪᱟᱞᱟᱣᱤᱡ ᱠᱟᱱ ᱜᱮᱭᱟᱭ᱾ ᱤᱥᱠᱮ ᱵᱟᱫ ᱚᱸᱰᱮᱱᱟᱜ ᱟᱭᱢᱟ ᱯᱷᱳᱴᱳ ᱯᱮ ᱧᱮᱞ ᱵᱟᱲᱟ ᱠᱟᱫᱟ ᱵᱷᱤᱰᱤᱭᱳ ᱮᱞᱵᱟᱢ ᱠᱚᱨᱮ᱾ ᱚᱸᱰᱮᱱᱟᱜ᱾ ᱟᱪᱪᱷᱟ, ᱴᱷᱤᱠ᱾ ᱚᱱᱟ ᱠᱚᱨᱮ ᱵᱷᱤᱰᱤᱭᱳ᱾ ᱟᱪᱪᱷᱟ, ᱴᱷᱤᱠ ᱜᱮᱭᱟ᱾ ᱯᱷᱳᱴᱳ ᱠᱚ ᱠᱟᱡᱟᱠ ᱠᱚ ᱦᱟᱛᱟᱣᱟ, ᱯᱷᱳᱴᱳ ᱥᱩᱴ, ᱱᱚᱸᱰᱮ ᱠᱟᱡᱟᱠ ᱯᱷᱳᱴᱳ ᱠᱚ ᱥᱩᱴᱟ᱾ ᱟᱪᱪᱷᱟ, ᱴᱷᱤᱠ ᱜᱮᱭᱟ᱾ ᱟᱵᱤᱱᱟᱜ ᱚᱱᱟ ᱟᱨ ᱤᱭᱟᱹ, ᱤᱭᱟᱹ, ᱪᱮᱫ ᱚᱠᱟ ᱴᱷᱮᱱ ᱢᱮᱱᱟᱢ ᱵᱟᱲᱟᱭ ᱠᱚ? ᱤᱧ ᱦᱚᱸ ᱵᱟᱹᱧ ᱨᱚᱲ ᱥᱮᱫᱟ᱾ ᱱᱚᱛᱮ ᱠᱷᱟᱹᱞᱤ ᱫᱮᱠᱷᱮ ᱱᱤ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚ ᱱᱚᱣᱟ ᱛᱮᱜᱮ ᱪᱟᱞᱟᱣᱟ ᱥᱤᱫᱩ ᱠᱟᱹᱱᱦᱩ ᱢᱩᱨᱢᱩ ᱤᱭᱩᱱᱤᱵᱷᱟᱨᱥᱤᱴᱤ ᱫᱚ᱾ ᱵᱤᱛᱩᱭ ᱜᱟᱹᱰᱤ᱾ ᱨᱳᱰ ᱛᱮᱜᱮ ᱪᱟᱞᱟᱣᱟ᱾ ᱵᱤᱛᱩᱭ ᱜᱟᱹᱰᱤ, ᱱᱚᱣᱟ ᱦᱚᱲ ᱫᱚ ᱪᱮᱫ ᱠᱚ ᱢᱮᱛᱟᱜᱼᱟ? ᱵᱤᱛᱩᱭ ᱜᱟᱹᱰᱤ᱾ ᱵᱟ, ᱟᱯᱮ ᱦᱚᱸ, ᱛᱩᱢ ᱞᱳᱜ ᱠᱮ ᱦᱚ ᱢᱩᱱᱰᱟ ᱢᱮ ᱠᱭᱟ ᱵᱚᱞᱛᱟ ᱦᱮ? ᱵᱤᱛᱩᱭ ᱜᱟᱹᱰᱤ᱾ ᱵᱤᱛᱩᱭ ᱜᱟᱹᱰᱤ᱾ ᱵᱤᱛᱩᱭ ᱜᱟᱹᱰᱤ᱾ उन लोग का भाषा में क्या बोलते हैं? ये तो है। ᱵᱤᱛᱩᱭ ᱜᱟᱹᱰᱤ᱾ ᱵᱤᱛᱩᱭ ᱜᱟᱹᱰᱤ, ᱵᱤᱛᱩᱭ ᱜᱟᱹᱰᱤ᱾ ᱵᱤᱛᱩᱭ ᱜᱟᱹᱰᱤ᱾ ᱞᱟᱭᱤᱵᱷ ᱪᱚᱞᱪᱷᱤ᱾ ᱚᱸᱰᱮ ᱫᱚ ᱯᱮᱴᱨᱳᱞ ᱯᱟᱢᱯ ᱠᱟᱱᱟ᱾ ᱱᱤᱛᱚᱜ ᱫᱚ ᱥᱴᱮᱯᱷᱟᱱ ᱫᱟᱣᱟᱜ, ᱥᱤᱝᱜᱟᱨ ᱥᱴᱮᱯᱷᱟᱱ ᱫᱟᱣᱟᱜ ᱚᱲᱟᱜ ᱤᱧ ᱧᱮᱞ ᱦᱚᱪᱚ ᱵᱚᱱᱟ᱾ ᱜᱟᱛᱮ ᱠᱚ, ᱱᱚᱜᱼᱚ ᱱᱚᱸᱰᱮ ᱜᱮ ᱢᱮᱱᱟᱜᱼᱟ, ᱱᱚᱜᱼᱚᱭ ᱛᱤᱭᱟᱹᱜ ᱴᱷᱤᱠ ᱮᱱᱟ ᱥᱴᱮᱯᱷᱟᱱ ᱫᱟᱣᱟᱜ ᱚᱲᱟᱜ᱾ ᱟᱨ ᱱᱚᱸᱰᱮ ᱜᱟᱛᱮ ᱠᱚ, ᱦᱟᱱᱮ ᱪᱮᱫ ᱠᱟᱱᱟ ᱱᱚᱸᱰᱮ? ᱪᱮᱫ ᱦᱩᱭᱩᱜ ᱠᱟᱱᱟ? ᱱᱚᱸᱰᱮ ᱜᱟᱹᱰᱤ ᱠᱚ ᱫᱚᱦᱚ ᱯᱮᱨᱮᱡ ᱠᱟᱫᱟ, ᱵᱟᱝ ᱧᱮᱞ ᱧᱟᱢᱚᱜ ᱠᱟᱱᱟ᱾ ᱟᱨ ᱱᱚᱸᱰᱮ ᱜᱮ᱾ ᱥᱮ? ᱱᱚᱸᱰᱮ ᱠᱚ ᱛᱤᱸᱜᱩ ᱩᱛᱟᱹᱨ ᱠᱮᱫᱟ ᱵᱚᱞᱮ᱾ ᱠᱚᱢ ᱡᱷᱟᱹᱞ ᱛᱟᱲᱟᱢ ᱤᱫᱤ ᱠᱟᱛᱮ ᱠᱚ ᱱᱚᱸᱰᱮ ᱠᱚ ᱛᱤᱸᱜᱩ ᱩᱛᱟᱹᱨ ᱠᱮᱫᱟ᱾ ᱚᱸᱰᱮ ᱜᱮ ᱥᱴᱮᱯᱷᱟᱱ ᱫᱚ ᱚᱲᱟᱜ ᱫᱚ᱾ ᱠᱳᱨᱤᱭᱟ᱾ ᱦᱮᱸ, ᱱᱚᱸᱰᱮ᱾ ᱱᱚᱸᱰᱮ ᱠᱟᱱ ᱛᱟᱭᱟ? ᱦᱮᱸ᱾ ᱱᱚᱸᱰᱮ ᱜᱮ ᱥᱴᱩᱰᱤᱭᱳ? ᱩᱱᱟᱹᱜ ᱵᱟᱨᱦᱮ ᱨᱮ ᱱᱟᱛᱮ, ᱤᱧ ᱫᱚ ᱦᱟᱱᱛᱮ ᱵᱷᱤᱛᱤᱨ ᱨᱮᱜᱮ ᱡᱟᱹᱱᱤᱡ᱾ ᱟᱨ ᱦᱟᱱᱟ ᱫᱚ ᱟᱨᱢᱤ ᱴᱨᱮᱱᱤᱝ ᱪᱟᱞᱟᱜᱼᱟ ᱮᱠᱫᱚᱢ, ᱦᱟᱱᱟ ᱰᱷᱩᱠᱩ, ᱦᱟᱱᱟ ᱰᱷᱩᱠᱩ ᱧᱮᱞᱚᱜ ᱠᱟᱱ᱾ ᱚᱸᱰᱮ ᱟᱨᱢᱤ ᱴᱨᱮᱱᱤᱝ ᱪᱟᱞᱟᱜᱼᱟ? ᱦᱮᱸ᱾ ᱦᱮᱸ? ᱟᱨᱢᱤ ᱠᱮᱢᱯ ᱢᱮᱱᱟᱜᱼᱟ, ᱚᱸᱰᱮ ᱜᱮ ᱴᱨᱮᱱᱤᱝ ᱪᱟᱞᱟᱜᱼᱟ᱾ ᱠᱮᱢᱯ ᱢᱮᱱᱟᱜᱼᱟ? ᱵᱟᱯ ᱨᱮ, ᱱᱚᱰᱮ᱾ ᱟᱨ ᱟᱹᱰᱤ ᱡᱷᱟᱹᱞ ᱛᱟᱲᱟᱢ ᱤᱫᱤ ᱦᱩᱭᱩᱜ ᱛᱟᱞᱮᱭᱟ ᱜᱟᱛᱮ ᱠᱚ᱾ ᱞᱮᱴᱚ ᱰᱩᱝᱨᱤ ᱠᱚ ᱢᱮᱛᱟᱜᱼᱟ ᱚᱱᱟ ᱫᱚ, ᱞᱮᱴᱚ ᱰᱩᱝᱨᱤ᱾ ᱥᱮ ᱵᱟᱢ ᱟᱸᱡᱚᱢ ᱠᱟᱫᱟ? ᱦᱮᱸ, ᱦᱮᱸ᱾ ᱚᱱᱛᱮ ᱨᱮᱜᱮ ᱜᱟᱹᱰᱤ ᱛᱤᱸᱜᱩ ᱦᱩᱭᱩᱜ ᱠᱟᱱᱟ ᱜᱟᱛᱮ ᱠᱚ, ᱟᱹᱰᱤ ᱡᱷᱟᱹᱞ ᱛᱟᱲᱟᱢ ᱤᱫᱤ ᱦᱩᱭᱩᱜ ᱛᱟᱞᱮᱭᱟ᱾ ᱟᱹᱰᱤ ᱡᱷᱟᱹᱞ, ᱠᱚᱢ ᱥᱮ ᱠᱚᱢ ᱟᱭᱢᱟ ᱠᱤᱞᱳᱢᱤᱴᱟᱨ ᱛᱟᱲᱟᱢ ᱤᱫᱤ ᱦᱩᱭᱩᱜᱼᱟ ᱱᱚᱸᱰᱮ ᱠᱷᱚᱡ, ᱮᱠᱫᱚᱢ ᱵᱟᱨᱦᱮ ᱨᱮ ᱢᱮᱱᱟᱜ ᱞᱮᱭᱟ᱾ ᱟᱹᱰᱤ ᱡᱷᱟᱹᱞ ᱛᱟᱲᱟᱢ ᱤᱫᱤ ᱦᱩᱭᱩᱜᱼᱟ᱾ ᱟᱞᱮ ᱚᱸᱰᱮ ᱠᱷᱚᱡ ᱞᱮ ᱦᱮᱡ ᱮᱱᱟ ᱜᱟᱛᱮ ᱠᱚ, ᱱᱚᱜᱼᱚᱭ ᱱᱚᱸᱰᱮ ᱧᱮᱞ ᱫᱟᱲᱮᱭᱟᱜ ᱠᱟᱱᱟ ᱯᱮ, ᱦᱟᱱᱮ ᱢᱟᱥᱟᱱᱡᱳᱲ 31 ᱠᱤᱞᱳᱢᱤᱴᱟᱨ ᱚᱱᱛᱮ ᱠᱷᱚᱡ ᱞᱮ ᱦᱮᱡ ᱮᱱᱟ᱾ 31 ᱠᱤᱞᱳᱢᱤᱴᱟᱨ ᱱᱚᱸᱰᱮ ᱫᱷᱟᱹᱨᱤᱡ ᱯᱟᱲᱟᱣᱟᱫ ᱞᱮᱭᱟ᱾ ᱚᱸᱰᱮ ᱠᱚ ᱛᱤᱸᱜᱩ ᱠᱮᱫ ᱞᱮᱭᱟ, ᱚᱸᱰᱮ ᱠᱷᱚᱡ ᱛᱟᱲᱟᱢ ᱤᱫᱤ ᱦᱩᱭᱩᱜ ᱛᱟᱞᱮᱭᱟ ᱜᱟᱱᱫᱷᱤ ᱢᱚᱭᱫᱟᱱ᱾ ᱟᱹᱰᱤ ᱵᱷᱤᱲ ᱜᱟᱛᱮ ᱠᱚ, ᱟᱭᱢᱟ ᱜᱟᱹᱰᱤ ᱠᱚ ᱛᱤᱸᱜᱩ ᱵᱟᱲᱟ ᱟᱠᱟᱫᱟ᱾ ᱯᱩᱨᱟᱹ ᱦᱚᱲ ᱢᱮᱱᱟᱜ ᱠᱚᱣᱟ᱾ ᱫᱮᱞᱟ ᱛᱚᱵᱮ, ᱞᱟᱭᱤᱵᱷ ᱱᱚᱰᱮ ᱜᱤᱧ ᱢᱩᱪᱟᱹᱫᱮᱫ ᱛᱟᱵᱚᱱᱟ᱾ MB ᱠᱚ ᱪᱟᱨᱡᱽ ᱠᱚ ᱥᱟᱯᱛᱟ ᱟᱲ ᱠᱟᱱ ᱛᱟᱯᱮ ᱛᱮ ᱟᱯᱮ ᱠᱚᱫᱚ ᱭᱟ᱾ ᱠᱩᱲᱤ ᱜᱤᱫᱽᱨᱟᱹ ᱠᱟᱱᱟ ᱯᱮ, ᱞᱟᱭᱤᱵᱷ ᱯᱮ ᱪᱟᱞᱟᱜᱼᱟ, ᱤᱧ ᱨᱤᱭᱮᱞᱤ ᱞᱟᱭᱤᱵᱷ ᱤᱧ ᱪᱟᱞᱟᱣᱟ᱾ लाइव और रियली लाइव में क्या फर्क है, अंतर बताओ हमको भी। ᱦᱟᱭ ᱜᱟᱛᱮ ᱠᱚ᱾